ᱮ ᱜᱚ, ᱪᱮᱫ ᱱᱚᱣᱟ ᱫᱩᱣᱟᱹᱨ ᱥᱟᱢᱱᱟ ᱨᱮᱫᱚ ᱥᱤᱠᱩᱨᱤᱴᱤ ᱞᱮᱠᱟᱢ ᱦᱟᱱᱛᱮ ᱱᱟᱛᱮᱜ ᱠᱟᱱᱟ? ᱮ ᱜᱚ, ᱢᱚᱛᱟᱢ ᱩᱫ ᱟᱹᱰᱤ ᱜᱟᱱᱤᱧ ᱦᱟᱞᱟᱝ ᱟᱠᱟᱫ, ᱟᱵᱚ ᱢᱟᱧ ᱥᱚᱲᱮ ᱟᱠᱟᱫ ᱵᱚᱱᱟ, ᱟᱹᱰᱤ ᱜᱟᱱ ᱡᱟᱹᱥᱛᱤᱜᱼᱟ᱾ ᱟᱪᱪᱷᱟ᱾ ᱵᱤᱴᱤ ᱛᱟᱠᱚ ᱤᱫᱤ ᱦᱚᱴᱚ ᱟᱠᱚ ᱢᱮ᱾ ᱵᱤᱴᱤ ᱛᱟᱠᱚᱧ ᱤᱫᱤ ᱦᱚᱴᱚ ᱟᱠᱚᱣᱟ ᱵᱟ? ᱦᱳᱭ᱾ ᱮ ᱜᱚ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱟᱫᱚ ᱤᱧ ᱢᱟ ᱦᱩᱱᱟᱹᱝ ᱫᱟᱠᱟ ᱠᱚ ᱡᱚᱢ ᱵᱟᱲᱟ ᱠᱟᱛᱮ ᱵᱚᱞᱚᱠ ᱥᱮᱱᱤᱧ ᱪᱟᱞᱟᱜ ᱤᱧ ᱞᱟᱹᱭᱮᱫ ᱛᱟᱦᱮᱸᱫ᱾ ᱨᱮᱱᱴᱟ ᱛᱤᱠᱤᱱ ᱢᱟᱠᱷᱟᱱ ᱵᱷᱮᱡᱟ ᱠᱤᱱ ᱢᱮᱥᱮ᱾ ᱨᱮᱱᱴᱟ ᱛᱤᱠᱤᱱ ᱢᱟ ᱵᱟᱹᱱᱩᱜ ᱠᱤᱱᱟ᱾ ᱭᱟ, ᱦᱳᱭ, ᱦᱤᱡᱩᱜ ᱜᱮᱭᱟ ᱠᱤᱱ, ᱚᱠᱟ ᱥᱮᱱ ᱠᱤᱱ ᱪᱟᱞᱟᱣ ᱠᱟᱱᱟ ᱩᱱᱠᱤᱱ ᱠᱚᱲᱟ ᱜᱤᱫᱽᱨᱟᱹ ᱦᱚᱲ᱾ ᱟᱪᱪᱷᱟ, ᱴᱷᱤᱠ ᱜᱮᱭᱟ, ᱫᱮ ᱤᱧ ᱞᱩᱣᱟᱹᱧ ᱢᱮ᱾ ᱦᱳᱭ, ᱢᱟ ᱛᱚᱵᱮ᱾ ᱮ ᱦᱤᱞᱤ! ᱦᱤᱞᱤ, ᱚᱠᱟᱭᱮᱱᱟ? ᱪᱮᱫ ᱨᱮᱱᱴᱟ ᱟᱨ ᱪᱮᱛᱟ ᱵᱤᱱ ᱦᱚᱦᱚᱭᱮᱫᱼᱟ ᱚᱱᱠᱟ ᱫᱚ? ᱪᱮᱫ ᱞᱤᱧ ᱦᱚᱦᱚᱭᱮᱫᱼᱟ? ᱦᱳᱭ᱾ ᱫᱟᱠᱟ ᱞᱤᱧ ᱡᱚᱢ ᱧᱚᱜ ᱠᱮᱭᱟ᱾ ᱫᱟᱠᱟ ᱡᱚᱢ ᱠᱟᱛᱮ ᱵᱟᱹᱫᱽ ᱥᱮᱱ ᱜᱮᱞᱤᱧ ᱪᱟᱞᱟᱣ ᱠᱚᱜᱼᱟ ᱦᱩᱱᱟᱹᱝ᱾ ᱥᱟᱨ ᱞᱤᱧ ᱟᱹᱜᱩ ᱠᱟᱜᱼᱟ ᱟᱹᱰᱤ ᱜᱟᱱ, ᱚᱱᱟ ᱥᱟᱨ ᱠᱚᱞᱤᱧ ᱮᱨ ᱧᱚᱜ ᱦᱚᱴᱚ ᱟᱭᱟ᱾ ᱦᱳᱭ᱾ ᱨᱮᱱᱴᱟ, ᱵᱟᱹᱫᱽ ᱥᱮᱱ ᱫᱚ ᱟᱞᱚᱵᱤᱱ ᱪᱟᱞᱟᱜᱼᱟ᱾ ᱛᱮᱦᱮᱧ ᱫᱚ ᱦᱟᱹᱱᱤ ᱵᱤᱴᱤ ᱴᱷᱮᱱ ᱪᱟᱞᱟᱜ ᱵᱤᱱ ᱥᱮ᱾ ᱚᱠᱟ ᱥᱮᱱ ᱠᱷᱚᱱ ᱚᱠᱚᱭ ᱨᱚᱲᱮᱫᱼᱟ? ᱢᱚᱛᱟᱢ ᱩᱫ ᱤᱫᱤ ᱦᱚᱴᱚ ᱠᱟᱜ ᱵᱤᱱ᱾ ᱚᱲᱟᱜ ᱵᱷᱤᱛᱤᱨ ᱨᱮ ᱦᱟᱹᱱᱤ᱾ ᱚᱲᱟᱜ ᱵᱷᱤᱛᱤᱨ ᱨᱮ ᱫᱟᱠᱟᱢ ᱡᱚᱢᱮᱫᱼᱟ ᱵᱟᱫᱟ? ᱦᱳᱭ, ᱦᱳᱭ᱾ ᱟᱪᱪᱷᱟ, ᱟᱪᱪᱷᱟ᱾ ᱦᱳᱭ, ᱴᱷᱤᱠ᱾ ᱡᱚᱡᱚᱢ ᱠᱷᱚᱱ ᱜᱮᱢ ᱨᱚᱲᱮᱫᱼᱟ ᱥᱮ? ᱭᱟ, ᱦᱳᱭ, ᱟᱹᱵᱤᱱ ᱢᱟ ᱵᱟᱹᱫᱽ ᱥᱮᱱ ᱵᱤᱱ ᱞᱟᱹᱭᱮᱫᱼᱟ ᱥᱮ, ᱚᱱᱟᱛᱤᱧ ᱢᱮᱱᱮᱫᱼᱟ, ᱢᱚᱛᱟᱢ ᱩᱫ ᱤᱫᱤ ᱦᱚᱴᱚ ᱠᱟᱜ ᱵᱤᱱ ᱵᱤᱴᱤ ᱴᱷᱮᱱ᱾ ᱚ ᱦᱚᱸ᱾ ᱢᱚᱛᱟᱢ ᱩᱫ᱾ ᱴᱷᱤᱠ ᱜᱮᱭᱟ ᱛᱚᱵᱮ, ᱵᱟᱹᱫᱽ ᱫᱚ ᱛᱚᱵᱮ ᱵᱟᱞᱟᱝ ᱪᱟᱞᱟᱜᱼᱟ? ᱵᱟᱞᱟᱝ ᱪᱟᱞᱟᱜᱼᱟ᱾ ᱵᱟᱞᱟᱝ ᱪᱟᱞᱟᱜᱼᱟ᱾ ᱦᱟᱸᱰᱮ ᱜᱮᱞᱟᱝ ᱪᱟᱞᱟᱜᱼᱟ᱾ ᱦᱳᱭ᱾ ᱦᱳᱭ, ᱛᱚᱵᱮ ᱫᱚ ᱚᱱᱟ ᱦᱟᱸᱜ ᱡᱟᱦᱟᱸᱭ ᱜᱮ ᱞᱟᱹᱭ ᱟᱠᱚᱢ ᱦᱟᱸᱜ ᱥᱟᱨ ᱜᱟᱹᱰᱤ ᱦᱟᱸᱜ᱾ ᱦᱮᱸ᱾ ᱦᱚᱸ, ᱦᱚᱸ᱾ ᱦᱳᱭ᱾ ᱴᱷᱤᱠ ᱜᱮᱭᱟ ᱛᱚ᱾ ᱦᱮᱸ? ᱟᱹᱨᱩᱵ ᱵᱤᱱ ᱫᱚ, ᱦᱳᱭ ᱛᱚ᱾ ᱟᱞᱟᱝ ᱦᱚᱸᱞᱟᱝ ᱡᱚᱢ ᱦᱳᱭ, ᱩᱛᱟᱹᱨᱟ᱾ ᱟᱹᱨᱩᱵ ᱜᱚᱫ ᱞᱟᱝ᱾ ᱦᱮᱸ, ᱦᱮᱸ, ᱦᱮᱸ᱾ ᱦᱟᱢᱟᱞ ᱠᱟᱱᱟ᱾ ᱭᱟ, ᱟᱞᱟᱝ ᱢᱟ ᱦᱟᱸᱜ ᱱᱚᱣᱟ ᱢᱟ ᱯᱩᱭᱞᱩ ᱫᱷᱟᱣ ᱞᱟᱝ ᱥᱮᱱᱚᱜ ᱠᱟᱱᱟ, ᱦᱮᱸ᱾ ᱠᱟᱛᱷᱟ ᱱᱚᱝᱠᱟ ᱠᱟᱱᱟ, ᱭᱟ, ᱚᱠᱟ ᱞᱮᱠᱟᱱ ᱠᱚ ᱛᱟᱦᱮᱱᱟ, ᱭᱟ, ᱟᱞᱟᱝ ᱢᱟ ᱟᱹᱰᱤ, ᱟᱞᱟᱝ ᱢᱟ ᱠᱟᱠᱟ ᱵᱟᱞᱟ ᱫᱚ᱾ ᱭᱟ, ᱚᱠᱟ ᱞᱮᱠᱟᱱ ᱠᱚ ᱚᱠᱟ ᱞᱮᱠᱟᱱ ᱠᱚ ᱦᱟᱸᱜ ᱯᱟᱲᱟᱣ ᱞᱟᱝᱟ ᱠᱚ ᱦᱟᱸᱜ, ᱵᱟᱠᱚ ᱟᱲᱟᱜ ᱞᱟᱝᱟ ᱵᱟᱥᱮ? ᱟᱫᱚ? ᱠᱚᱰᱨᱟ ᱜᱮᱭᱟᱞᱟᱝ ᱵᱟᱭᱟ᱾ ᱠᱚᱰᱨᱟ ᱜᱮᱭᱟᱞᱟᱝ᱾ ᱠᱚᱰᱨᱟ ᱜᱮᱭᱟᱞᱟᱝ, ᱟᱨ ᱦᱟᱨ ᱵᱟᱞᱟᱝ ᱢᱟᱱᱟᱜ᱾ ᱠᱷᱟᱹᱞᱤ ᱜᱷᱟᱱᱴᱟ ᱟᱫᱚ ᱤᱱᱟᱹ ᱠᱷᱟᱱ ᱜᱮ ᱦᱟᱱᱛᱮ ᱦᱚᱲ ᱛᱮᱞᱟᱝ ᱵᱷᱟᱜᱟᱣ ᱤᱫᱤ ᱠᱚᱣᱟ᱾ ᱦᱚᱲ ᱛᱮᱞᱟᱝ ᱵᱷᱟᱜᱟᱣ ᱥᱮ ᱵᱟᱝᱟ? ᱦᱚᱸ᱾ ᱥᱮᱨᱮᱧ ᱠᱚ ᱵᱟᱢ ᱵᱟᱲᱟᱭ ᱜᱮᱭᱟ? ᱵᱟᱲᱟᱭ ᱫᱷᱟᱨᱟ ᱜᱮ ᱟᱹᱭᱠᱟᱹᱣ ᱵᱟᱲᱟᱭ᱾ ᱴᱷᱤᱠ, ᱴᱷᱤᱠ, ᱴᱷᱤᱠ᱾ ᱵᱟᱞᱟᱝ ᱵᱟᱹᱜᱤᱭᱟ ᱠᱚ, ᱚᱠᱟ ᱞᱮᱠᱟ ᱠᱚ ᱯᱟᱞᱮ ᱦᱟᱸᱜ ᱰᱮᱢᱮᱡᱽ ᱞᱟᱝ᱾ ᱡᱟᱦᱟᱱᱟᱜ ᱠᱚ ᱢᱮᱛᱟ ᱞᱟᱝ, ᱟᱞᱟᱝ ᱨᱚᱲ ᱨᱩᱣᱟᱹᱲ ᱟᱞᱟᱝ᱾ ᱟᱞᱟᱝ ᱵᱟᱨ ᱦᱚᱲ ᱫᱚ ᱨᱚᱲ ᱨᱩᱣᱟᱹᱲ ᱜᱮᱭᱟᱞᱟᱝ᱾ ᱢᱟᱱᱮ ᱵᱟᱞᱟᱝ ᱵᱷᱟᱜᱟᱣ᱾ ᱦᱳᱭ, ᱦᱳᱭ, ᱦᱳᱭ᱾ ᱢᱤᱫᱴᱮᱱ ᱜᱟᱱ ᱯᱟᱲᱟᱜ ᱯᱮ ᱥᱮ᱾ ᱯᱟᱲᱟᱜ᱾ ᱤᱱᱟᱹ ᱠᱷᱟᱱ ᱜᱮ᱾ ᱵᱟᱞᱟᱝ ᱵᱟᱞᱟᱝ᱾ ᱦᱳᱭ᱾ ᱦᱳᱭ᱾ ᱭᱟ, ᱚᱠᱟᱭᱮᱱᱟ ᱯᱮ? ᱮ ᱵᱟ, ᱱᱩᱭ ᱠᱟᱠᱟ ᱨᱮᱰᱤ ᱮᱱᱟᱭ᱾ ᱡᱚᱛᱚᱱᱟᱜ ᱥᱟᱢᱵᱟᱣ ᱠᱟᱜᱼᱟ᱾ ᱡᱚᱛᱚ ᱤᱧ ᱥᱟᱢᱵᱟᱣ ᱠᱟᱜᱼᱟ᱾ ᱮᱱᱟ ᱡᱚᱛᱚ ᱮᱢ ᱥᱟᱢᱵᱟᱣ ᱠᱟᱜᱼᱟ? ᱦᱚᱸ, ᱦᱚᱸ, ᱦᱚᱸ᱾ ᱦᱚᱸ, ᱟᱫᱚ ᱱᱤᱭᱟᱹ ᱫᱷᱟᱣ ᱪᱟᱞᱟᱜ ᱠᱟᱱ ᱫᱚ᱾ ᱟᱫᱚ ᱦᱟᱹᱱᱤ ᱦᱚᱯᱚᱱ ᱢᱟᱹᱭ ᱞᱟᱹᱜᱤᱫ ᱜᱮ ᱠᱟᱹᱢᱤ ᱧᱮᱞ ᱛᱟᱞᱟᱝ ᱢᱮ᱾ ᱴᱷᱤᱠ ᱜᱮᱭᱟ, ᱪᱟᱞᱟᱣ ᱥᱮᱴᱮᱨ ᱞᱮᱱ ᱜᱮ, ᱛᱚᱵᱮ ᱱᱟ ᱵᱟᱰᱟᱭᱚᱜᱼᱟ ᱚᱸᱰᱮᱱᱟᱜ ᱠᱟᱹᱢᱤ ᱵᱷᱮᱠᱮᱱᱥᱤ ᱢᱮᱱᱟᱜᱼᱟ ᱥᱮ ᱵᱟᱹᱱᱩᱜᱼᱟ᱾ ᱦᱳᱭ, ᱤᱱᱟᱹ ᱟᱢ ᱢᱟᱨᱮ ᱮᱱᱟ, ᱩᱱᱟᱹᱜ ᱫᱤᱱᱮᱢ ᱦᱩᱭᱱᱟ, ᱟᱫᱚ ᱢᱤᱫᱴᱤᱡ ᱵᱷᱮᱠᱮᱱᱥᱤ ᱵᱟᱝ ᱠᱚ ᱫᱟᱲᱮᱭᱟᱜᱼᱟ᱾ ᱯᱟᱱᱛᱮ ᱵᱟᱲᱟᱭ ᱢᱮ᱾ ᱦᱳᱭ ᱫᱟᱫᱟ, ᱢᱟ, ᱦᱮᱸ? ᱴᱷᱤᱠ ᱜᱮᱭᱟ᱾ ᱮ ᱠᱟᱠᱟ, ᱥᱮᱴᱮᱨ ᱠᱟᱛᱮ ᱯᱷᱳᱱ ᱢᱮ ᱱᱟ, ᱦᱳᱭ᱾ ᱦᱚᱸ, ᱦᱚᱸ, ᱦᱚᱸ᱾ ᱦᱮᱸ, ᱵᱩᱰᱷᱤ᱾ ᱭᱟ, ᱠᱷᱮᱞᱟ ᱫᱚ ᱪᱮᱫ ᱠᱚ ᱵᱟᱝ ᱥᱟᱢᱵᱟᱣ ᱜᱚᱫ ᱟᱠᱟᱫᱟ? ᱥᱟᱢᱵᱟᱣ ᱠᱟᱫᱟᱹᱧ, ᱡᱚᱛᱚ ᱥᱟᱢᱵᱟᱣ ᱠᱟᱫᱟᱹᱧ᱾ ᱥᱟᱢᱵᱟᱣ ᱠᱟᱫᱟᱹᱧ᱾ ᱦᱳᱭ, ᱥᱟᱢᱵᱟᱣ ᱠᱟᱫᱟᱹᱧ᱾ ᱴᱷᱤᱠ ᱜᱮᱭᱟ᱾ ᱴᱷᱤᱠ ᱜᱮᱭᱟ, ᱦᱮᱸ ᱵᱟᱹᱦᱩ᱾ ᱛᱮᱦᱮᱧ ᱠᱚᱛᱮ ᱠᱚ ᱦᱤᱡᱩᱜ ᱫᱚ ᱢᱤᱫᱴᱮᱱ ᱫᱚ ᱟᱢ ᱵᱟᱵᱟ ᱛᱟᱠᱚ ᱥᱮ ᱟᱢ ᱠᱟᱠᱟ ᱛᱟᱠᱚ? ᱦᱳᱭ, ᱛᱮᱦᱮᱧ ᱠᱚ ᱦᱤᱡᱩᱜᱼᱟ᱾ ᱦᱤᱡᱩᱜ ᱠᱟᱱᱟ ᱠᱚ? ᱦᱤᱡᱩᱜ ᱟᱠᱚ᱾ ᱚᱱᱟᱜᱮ, ᱯᱟᱨᱠᱚᱢ ᱠᱚ ᱚᱠᱟ ᱠᱚᱨᱮ ᱢᱮᱱᱟᱜ ᱵᱟᱯᱮ ᱧᱟᱢ ᱥᱟᱹᱛ ᱤᱧ ᱦᱚᱸ ᱧᱟᱢ ᱥᱟᱹᱛ ᱠᱟᱫᱟ᱾ ᱦᱳᱭ᱾ ᱛᱚᱱᱫᱩ, ᱛᱚ ᱟᱢ ᱧᱟᱢ ᱢᱮ᱾ ᱟᱵᱚ ᱫᱮᱭᱟ, ᱚᱱᱮ ᱦᱟᱺᱰᱤ ᱠᱚ ᱛᱤᱱᱟᱹᱜ ᱢᱮᱱᱟᱜᱼᱟ, ᱚᱱᱟ ᱠᱚ ᱜᱷᱟᱱᱴᱟ ᱰᱷᱟᱹᱱᱴᱤ ᱠᱚ᱾ ᱦᱳᱭ᱾ ᱮ ᱵᱟᱹᱵᱩ ᱫᱚ ᱟᱹᱵᱤᱱ ᱦᱚᱸ ᱟᱢ ᱟᱭᱳ ᱜᱚᱲᱚ ᱟᱹᱵᱤᱱ ᱞᱚᱜᱚᱱ᱾ ᱮ ᱵᱟᱹᱵᱩ ᱫᱤᱞᱤᱯ, ᱭᱟ, ᱪᱟᱞᱟᱜ ᱢᱮ, ᱡᱤᱞ ᱛᱟᱹᱱᱤᱡ ᱟᱹᱜᱩ ᱟᱠᱚ ᱢᱮ ᱟᱫᱚ᱾ ᱥᱮ ᱠᱚ ᱦᱮᱡ ᱥᱮᱴᱮᱨ ᱞᱮᱱ ᱜᱮ? ᱥᱮᱴᱮᱨ ᱞᱮᱱ ᱜᱮᱠᱚ ᱵᱟ, ᱮᱸᱰᱮᱠᱷᱟᱱ ᱟᱹᱜᱩ ᱦᱩᱭᱩᱜᱼᱟ᱾ ᱭᱟ ᱵᱟᱝ, ᱴᱟᱴᱠᱟ ᱜᱮᱠᱚ ᱦᱤᱡᱩᱜ ᱠᱟᱱᱟ, ᱤᱧ ᱵᱟᱹᱧ ᱮ ᱵᱟ, ᱴᱟᱴᱠᱟ ᱫᱚ ᱵᱟᱝᱟ, ᱩᱫ ᱥᱮ ᱪᱮᱫ ᱠᱚ ᱦᱟᱞᱟᱝ ᱠᱟᱜᱼᱟ᱾ ᱚᱦᱚ᱾ ᱚᱱᱟ ᱵᱟᱠᱚ ᱡᱚᱢ ᱫᱟᱲᱮᱭᱟᱜ ᱛᱮ ᱟᱵᱚ ᱴᱷᱮᱱ ᱠᱚ ᱟᱹᱜᱩ ᱦᱚᱴᱚ ᱠᱟᱜ ᱠᱟᱱᱟ᱾ ᱚᱦᱚ, ᱦᱚᱧᱦᱟᱨ ᱢᱟᱲᱟᱝ ᱜᱮ ᱦᱤᱡᱩᱜ ᱠᱟᱱᱟ᱾ ᱚᱱᱟ ᱫᱚ ᱱᱟᱜ ᱵᱟᱹᱧ ᱵᱟᱲᱟᱭ ᱜᱚᱫ ᱠᱟᱜᱼᱟ ᱚᱠᱚᱭ ᱦᱤᱡᱩᱜ ᱠᱟᱱᱟ ᱢᱮᱱᱛᱮ᱾ ᱦᱳᱭ, ᱠᱤᱱᱛᱩ ᱠᱚ ᱞᱟᱹᱭ ᱠᱟᱜᱼᱟ ᱩᱫ ᱠᱚ ᱛᱮᱱᱟᱜ ᱠᱚ ᱦᱤᱡᱩᱜ ᱠᱟᱱᱟ ᱱᱟᱜ᱾ ᱦᱳᱭ᱾ ᱭᱟ, ᱟᱫᱚ ᱵᱩᱰᱷᱩ ᱢᱟ ᱢᱟᱥᱮ, ᱟᱫᱚ ᱥᱟᱠᱚᱢ ᱠᱚᱫᱚ ᱪᱮᱫᱟᱜ ᱵᱟᱢ ᱯᱮᱴᱮᱡ? ᱟᱢ ᱫᱚ ᱟᱠᱚ ᱚᱲᱟᱜ, ᱢᱟᱱᱮ, ᱱᱟᱹᱭᱦᱟᱹᱨ ᱨᱮᱱ ᱠᱚ ᱦᱤᱡᱩᱜ ᱟᱠᱚ, ᱟᱢ ᱞᱟᱡᱟᱣ ᱵᱟᱭ ᱵᱩᱡᱷᱟᱹᱣᱟ? ᱮ ᱵᱟ, ᱵᱟᱝᱠᱷᱟᱱ ᱫᱚ ᱱᱤᱛᱚᱜ ᱜᱤᱧ ᱪᱟᱞᱟᱜᱼᱟ, ᱡᱤᱞ ᱠᱚᱧ ᱠᱤᱨᱤᱧ ᱛᱚᱨᱟᱭᱟ, ᱥᱟᱠᱚᱢ ᱠᱚᱧ ᱠᱤᱨᱤᱧ ᱛᱚᱨᱟᱭᱟ᱾ ᱥᱟᱠᱚᱢ ᱠᱚ ᱠᱤᱨᱤᱧ ᱛᱚᱨᱟᱭᱟ᱾ ᱦᱳᱭ, ᱩᱱᱠᱩ ᱟᱹᱣᱨᱤ ᱠᱚ ᱦᱤᱡᱩᱜ ᱨᱮ᱾ ᱦᱳᱭ, ᱦᱳᱭ, ᱴᱷᱤᱠ ᱜᱮᱭᱟ᱾ ᱜᱟᱱᱚᱜᱼᱟ, ᱦᱮᱸ᱾ ᱦᱳᱭ, ᱴᱷᱤᱠ ᱜᱮᱭᱟ᱾ ᱥᱩᱱᱫᱤᱨᱟᱡᱽ! ᱦᱮᱸ, ᱦᱮᱸ᱾ ᱥᱮᱴᱮᱨ ᱮᱱᱟ᱾ ᱥᱮᱴᱮᱨ ᱮᱱᱟᱞᱤᱧ ᱟᱹᱞᱤᱧ ᱫᱚ᱾ ᱦᱳᱭ᱾ ᱠᱟᱠᱟ ᱛᱟᱹᱠᱤᱱ᱾ ᱦᱳᱭ, ᱠᱟᱠᱟ ᱛᱟᱹᱠᱤᱱ᱾ ᱢᱟ ᱛᱚᱵᱮ ᱵᱟᱹᱵᱩ ᱠᱚ ᱦᱚᱦᱚ ᱠᱚ ᱯᱟᱨᱠᱚᱢ ᱠᱚ᱾ ᱮ ᱜᱚ, ᱭᱟ, ᱚᱠᱟᱭᱮᱱᱟ? ᱱᱟᱥᱮ ᱟᱢ ᱠᱟᱠᱟ ᱛᱟᱹᱠᱤᱱ ᱥᱮᱴᱮᱨ ᱮᱱᱟ᱾ ᱯᱟᱨᱠᱚᱢ, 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 ᱯᱟᱨᱠᱚᱢ᱾ ᱛᱤᱱᱟᱹᱜ ᱦᱟᱢᱟᱞ? ᱦᱟᱢᱟᱞ ᱠᱟᱱ ᱜᱮᱭᱟ᱾ ᱮ, ᱱᱟᱛᱮ ᱟᱹᱜᱩ ᱢᱮ᱾ ᱦᱮᱸ, ᱦᱮᱸ᱾ ᱱᱤᱛ ᱜᱮᱯᱮ ᱯᱷᱳᱱ ᱞᱮᱫ ᱜᱮ ᱛᱟᱦᱮᱸ᱾ ᱱᱤᱛ ᱫᱚ ᱵᱟᱝ, ᱮᱱᱟᱝ ᱧᱚᱜ ᱨᱮᱜᱮ, ᱚᱰᱚᱠᱚᱜ ᱢᱟᱲᱟᱝ ᱨᱮ᱾ ᱚᱰᱚᱠᱚᱜ ᱢᱟᱲᱟᱝ᱾ ᱦᱳᱭ᱾ ᱚᱰᱚᱠᱚᱜ ᱢᱟᱲᱟᱝ ᱨᱮ᱾ ᱟᱫᱚ ᱦᱟᱸᱜ ᱛᱟᱲᱟᱢ ᱛᱮᱠᱷᱟᱱ ᱫᱚ ᱦᱟᱸᱜ ᱫᱮᱨᱤ ᱧᱚᱜ ᱠᱚᱜᱼᱟ᱾ ᱟᱫᱚ ᱩᱱᱠᱩ ᱚᱴᱳ ᱵᱟᱞᱟ ᱞᱤᱧ ᱧᱟᱢ ᱠᱮᱫᱮᱭᱟ ᱟᱞᱮ ᱴᱚᱞᱟ ᱨᱤᱱᱤᱡ᱾ ᱦᱳᱭ᱾ ᱱᱚᱛᱮ ᱜᱮ ᱦᱮᱡ ᱮᱱᱟᱭ᱾ ᱩᱱᱠᱩ ᱠᱟᱹᱢᱤ ᱵᱟᱞᱟᱭ ᱟᱹᱜᱩ ᱦᱚᱴᱚ ᱠᱮᱫ ᱠᱚᱣᱟ᱾ ᱟᱫᱚ ᱩᱱᱤᱭᱟᱜ ᱛᱮᱞᱤᱧ ᱦᱮᱡ ᱮᱱᱟ᱾ ᱟᱫᱚ ᱢᱟ, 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 ᱦᱮᱡ ᱮᱱᱟ ᱵᱤᱱ, ᱱᱟᱯᱟᱭ ᱜᱮ᱾ ᱜᱮᱭᱟ᱾ ᱥᱩᱢᱫᱷᱟ ᱫᱚ ᱩᱱᱟᱹᱜ ᱢᱟᱨᱟᱝ ᱟᱜ ᱛᱮᱵᱤᱱ ᱴᱟᱰᱟ ᱟᱹᱜᱩᱭᱟ ᱥᱮ ᱛᱤᱱᱟᱹᱜ? ᱟᱫᱚ ᱠᱷᱩᱵ ᱥᱚᱠᱛᱚ ᱩᱫᱩᱜ ᱠᱟᱱᱟ ᱥᱮ? ᱟᱫᱚ ᱟᱞᱮ ᱥᱮᱫ ᱫᱚ ᱠᱟᱹᱴᱤᱡ ᱩᱫ ᱧᱚᱜ ᱟᱠᱟᱱ ᱜᱮᱭᱟ ᱱᱤᱭᱟᱹ ᱵᱷᱳᱨ ᱫᱚ ᱵᱟᱥᱮ᱾ ᱦᱳᱭ᱾ ᱯᱮ ᱫᱤᱱ ᱜᱟᱱ ᱦᱩᱭᱱᱟ ᱟᱞᱮ ᱢᱟᱞᱮ ᱞᱮᱴᱚᱭ᱾ ᱞᱮᱴᱚᱭᱟᱯᱮ? ᱥᱚᱲᱮ ᱟᱞᱮ᱾ ᱦᱳᱭ᱾ ᱤᱱᱟᱹᱜ ᱡᱩᱛ ᱛᱮ ᱠᱚᱲᱟ ᱠᱩᱲᱤ ᱛᱮ ᱯᱟᱞᱮ ᱩᱫ ᱦᱟᱞᱟᱝ ᱠᱚ ᱪᱟᱞᱟᱜ ᱠᱟᱱᱟ᱾ ᱮ ᱥᱩᱢᱫᱷᱤ, ᱟᱞᱚᱢ ᱞᱟᱹᱭᱟ ᱥᱮ, ᱜᱤᱫᱽᱨᱟᱹ ᱦᱚᱸᱠᱚ ᱪᱟᱞᱟᱜ ᱠᱟᱱᱟ᱾ ᱜᱤᱫᱽᱨᱟᱹ ᱦᱚᱸᱠᱚ ᱦᱟᱞᱟᱝ᱾ ᱦᱳᱭ᱾ ᱦᱮᱸ, ᱥᱩᱢᱫᱷᱤ, ᱟᱞᱮ ᱢᱟ ᱜᱤᱫᱽᱨᱟᱹ ᱢᱟ ᱠᱚ ᱵᱟᱞᱮ ᱦᱟᱞᱟᱝ ᱦᱚᱪᱚ ᱟᱠᱚ᱾ ᱩᱫ ᱫᱚ ᱵᱟᱝ? ᱦᱳᱭ᱾ ᱵᱟᱝᱟ, ᱟᱞᱮ ᱫᱚ ᱡᱚᱛᱚ ᱜᱮᱞᱮ ᱦᱟᱞᱟᱝᱮᱜᱼᱟ᱾ ᱜᱟᱱᱮᱜᱼᱟ ᱠᱚ? ᱜᱟᱱ ᱦᱚᱪᱚ ᱞᱮᱠᱷᱟᱱ ᱦᱳᱭ, ᱜᱟᱱ ᱞᱮᱠᱷᱟᱱ ᱜᱮ ᱜᱟᱱᱚᱜᱼᱟ᱾ ᱮ ᱥᱩᱢᱫᱷᱤ, ᱟᱨᱤᱧ ᱞᱟᱹᱭᱟᱢ ᱠᱟᱱ ᱫᱚ, ᱚᱠᱚᱭ ᱥᱮᱛᱟᱜ ᱦᱚᱸ ᱵᱟᱠᱚ ᱵᱮᱨᱮᱫ, ᱩᱱᱠᱩ ᱦᱚᱸ ᱠᱷᱟᱹᱞᱤ ᱩᱱᱠᱩ ᱦᱚᱸ ᱥᱮᱛᱟᱜ ᱨᱮᱠᱚ ᱵᱮᱨᱮᱫ᱾ ᱟᱫᱚ ᱩᱫ ᱦᱟᱞᱟᱝ᱾ ᱢᱟ, ᱢᱟ, ᱢᱟ᱾ ᱴᱟᱺᱰᱤ ᱡᱚᱝᱜᱚᱞ ᱦᱚᱸᱯᱮ ᱧᱟᱯᱟᱢ ᱠᱟᱱᱟ᱾ ᱦᱳᱭ, ᱦᱳᱭ᱾ ᱦᱳᱭ, ᱥᱩᱢᱫᱷᱤ, ᱦᱳᱭ᱾ ᱚᱱᱟ ᱩᱫ ᱦᱟᱞᱟᱝ ᱠᱟᱛᱷᱟ ᱫᱚ ᱚᱱᱠᱟ ᱜᱮ᱾ ᱦᱳᱭ᱾ ᱚᱠᱚᱭ ᱞᱟᱹᱭ ᱠᱮᱫ ᱞᱮᱠᱟ᱾ ᱦᱮᱸ, ᱦᱮᱸ᱾ ᱢᱟ ᱵᱤᱱ ᱦᱮᱡ ᱮᱱᱟ ᱵᱤᱱ, ᱱᱟᱯᱟᱭ ᱮᱱᱟ ᱵᱤᱱ᱾ ᱦᱳᱭ, ᱦᱳᱭ᱾ ᱩᱫ ᱟᱹᱜᱩ, ᱩᱫ ᱟᱹᱜᱩ ᱵᱤᱱ ᱦᱤᱨᱤ ᱛᱟᱨᱟ ᱠᱟᱜ᱾ ᱦᱳᱭ, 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 ᱦᱳᱭ᱾ ᱟᱫᱚ ᱟᱹᱞᱤᱧ ᱦᱚᱸ ᱵᱟᱹᱞᱤᱧ ᱦᱮᱡ ᱵᱟᱲᱟ ᱟᱠᱟᱱᱟ᱾ ᱦᱳᱭ, ᱦᱳᱭ᱾ ᱟᱫᱚ ᱚᱱᱟ ᱠᱷᱟᱹᱛᱤᱨ ᱱᱤᱭᱟᱹ ᱫᱷᱟᱣ ᱫᱚᱞᱤᱧ ᱦᱮᱡ ᱩᱛᱟᱹᱨ ᱮᱱᱟ᱾ ᱦᱮᱸ, ᱵᱟᱞᱟ ᱠᱚᱲᱟ ᱥᱮᱴᱮᱨ ᱵᱟᱲᱟ ᱟᱠᱟᱱᱟ᱾ ᱦᱳᱭ, ᱵᱟᱞᱟ ᱠᱩᱲᱤ᱾ ᱢᱟ, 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 ᱜᱚ᱾ ᱢᱟ, ᱢᱟ, ᱟᱫᱚ ᱚᱠᱟ ᱞᱮᱠᱟ ᱢᱟ? ᱟᱫᱚ ᱦᱟᱯᱮ ᱤᱧ ᱟᱨᱟᱢᱵᱚᱭ ᱛᱟᱞᱟᱝ᱾ ᱦᱚᱸ, ᱦᱚᱸ, ᱢᱟ, ᱢᱟ᱾ ᱚᱱᱟᱛᱮ ᱞᱟᱡᱟᱣ ᱦᱚᱪᱚᱧ ᱠᱟᱱᱟ ᱵᱤᱱ ᱢᱟ᱾ ᱢᱟ, ᱢᱟ᱾ ᱮ ᱵᱤᱴᱤ, ᱟᱫᱚ ᱱᱮᱛᱟᱨ ᱠᱷᱚᱱ ᱵᱟᱯᱮ ᱯᱚᱦᱚᱴ ᱞᱮᱱᱠᱷᱟᱱ ᱫᱚ ᱟᱫᱚ᱾ ᱢᱟ, ᱢᱟ᱾ ᱟᱫᱚ ᱡᱟᱦᱟᱸ ᱛᱤᱥᱚᱜ ᱫᱚ ᱪᱤᱠᱟᱹ ᱵᱟᱲᱟᱜᱼᱟ? ᱦᱳᱭ, ᱵᱟᱞᱟ᱾ ᱵᱟᱞᱟ ᱠᱩᱲᱤ᱾ ᱱᱚᱣᱟ ᱠᱚᱫᱚ ᱧᱮᱞ ᱠᱟᱛᱮ ᱜᱮ ᱥᱮᱬᱟ ᱤᱫᱤ ᱞᱮᱱᱟ᱾ ᱚᱠᱟ ᱞᱮᱠᱟ ᱛᱟᱨᱟᱢ ᱵᱩᱡᱷᱟᱹᱣ ᱜᱚᱫᱟ᱾ ᱮ ᱵᱩᱰᱷᱤ, ᱭᱟ, ᱩᱱᱤ ᱫᱚ ᱵᱮᱨᱮᱫ ᱱᱟᱣᱟ᱾ ᱦᱳᱭ, ᱵᱮᱨᱮᱫ ᱱᱟᱣᱟ᱾ ᱮ ᱵᱟᱞᱟ ᱠᱩᱲᱤ, ᱱᱚᱣᱟ ᱵᱚᱭᱚᱥ ᱨᱮᱦᱚᱸ ᱟᱫᱚ ᱮ ᱵᱟᱞᱟ, ᱯᱟᱞᱮ᱾ ᱮ ᱪᱩᱢᱲᱤ᱾ ᱟᱹᱵᱤᱱ ᱫᱚ ᱮᱴᱟᱜ ᱨᱚᱠᱚᱢ ᱵᱤᱱ ᱵᱩᱡᱷᱟᱹᱣ ᱫᱟ, ᱱᱩᱭ ᱫᱚ ᱦᱟᱱᱟ ᱚᱲᱟᱜ ᱨᱤᱱᱤᱡ, ᱦᱟᱱᱟ ᱠᱩᱲᱤ ᱦᱟᱱᱟ ᱯᱟᱥᱴᱟ ᱢᱮᱱᱟᱜ ᱠᱚᱣᱟ᱾ ᱚ, ᱦᱚᱸ, ᱦᱚᱸ᱾ ᱟᱫᱚ ᱩᱱᱤ ᱵᱟᱞᱟ ᱠᱩᱲᱤ ᱜᱮ ᱯᱚᱦᱚᱴ ᱯᱟᱹᱨᱠᱟᱹᱣ ᱠᱟᱱᱟ᱾ ᱟᱪᱪᱷᱟ᱾ ᱟᱫᱚ ᱜᱚᱲᱚᱢ ᱜᱤᱫᱽᱨᱟᱹ ᱠᱚᱢᱟ ᱟᱹᱣᱨᱤᱭᱟ᱾ ᱟᱫᱚ ᱦᱳᱭ ᱵᱟᱞᱟ, ᱟᱫᱚ ᱞᱤᱧ ᱢᱮᱱᱮᱫ ᱯᱟᱞᱮ ᱟᱢ ᱜᱮ ᱱᱮᱛᱟᱨ ᱟᱨᱮ ᱵᱟᱞᱟ ᱠᱩᱲᱤ ᱛᱤᱠᱤᱱ, ᱵᱟᱞᱟ ᱠᱩᱲᱤ ᱛᱤᱠᱤᱱ, ᱢᱟ ᱜᱚᱲᱚ ᱠᱤᱱ ᱢᱮ᱾ ᱦᱳᱭ, ᱵᱟᱞᱟ ᱠᱩᱲᱤ᱾ ᱦᱮᱸ᱾ ᱜᱚᱲᱚᱢ ᱜᱤᱫᱽᱨᱟᱹ ᱠᱚᱢᱟ ᱵᱟᱹᱱᱩᱜ ᱠᱚᱣᱟ ᱵᱩᱡᱷᱟᱹᱣ᱾ ᱟᱫᱚ ᱚᱱᱟᱛᱮ ᱟᱫᱚ ᱱᱩᱭ ᱫᱚ ᱚᱲᱟᱜ ᱨᱮ ᱡᱟᱹᱯᱤᱫ ᱞᱮ᱾ ᱟᱪᱪᱷᱟ᱾ ᱚᱲᱟᱜ ᱨᱮᱜᱮ ᱡᱟᱹᱯᱤᱫ ᱞᱮ, ᱵᱟᱹᱪᱩᱜ ᱛᱟᱠᱚᱣᱟ ᱟᱠᱚ᱾ ᱫᱟᱫᱟ ᱠᱚᱲᱟ᱾ ᱦᱮᱸ᱾ ᱢᱟ, ᱢᱟ, ᱦᱮᱸ᱾ ᱦᱮᱸ, ᱦᱮᱸ, ᱦᱮᱸ᱾ ᱤᱧ ᱢᱟ ᱟᱹᱣᱨᱤᱧ ᱦᱳᱭ, ᱵᱟᱞᱟ ᱠᱚᱲᱟ ᱛᱟᱭᱚᱢ᱾ ᱛᱟᱭᱚᱢ ᱜᱚᱫ᱾ ᱦᱤᱲᱤᱧ ᱪᱟᱵᱟ᱾ ᱢᱟ, ᱢᱟ, ᱢᱟ᱾ ᱡᱟᱦᱟᱸ ᱛᱤᱥ ᱨᱮ ᱦᱟᱸᱜ ᱧᱟᱯᱟᱢ᱾ ᱦᱳᱭ, ᱦᱳᱭ, ᱦᱳᱭ᱾ ᱟᱫᱚ ᱩᱫ ᱜᱮ ᱵᱟᱞᱟᱝ ᱟᱹᱜᱩ ᱟᱠᱟᱫ ᱞᱮ᱾ ᱩᱫ, ᱩᱫ, ᱩᱫ ᱜᱮ, ᱩᱫ ᱜᱮ ᱢᱟᱥᱮ᱾ ᱵᱷᱟᱹᱜᱤ ᱫᱚ ᱢᱚᱛᱟᱢ ᱩᱫ ᱜᱮ᱾ ᱵᱷᱟᱹᱜᱤ ᱫᱚ ᱚᱢᱚᱱ ᱮᱱᱟ᱾ ᱦᱳᱭ, ᱦᱳᱭ, ᱦᱳᱭ᱾ ᱟᱫᱚ ᱟᱞᱮ ᱢᱟᱞᱮ ᱞᱮᱴᱚ ᱠᱮᱫ, ᱵᱟᱹᱲᱛᱤᱭᱟᱜ ᱢᱟᱞᱮ ᱟᱹᱜᱩ ᱠᱮᱫ ᱫᱚ᱾ ᱦᱳᱭ, ᱦᱳᱭ᱾ ᱟᱫᱚ ᱢᱮᱱᱟᱜ ᱵᱚᱱᱟ, ᱟᱫᱚ ᱛᱷᱩᱛᱤ ᱰᱷᱤᱸᱜᱚᱞ ᱢᱟ ᱦᱩᱭᱩᱜ ᱜᱮᱭᱟ᱾ ᱦᱳᱭ, ᱦᱳᱭ, ᱢᱮᱱᱟᱜ ᱵᱚᱱᱟ, ᱟᱹᱨᱩᱵ ᱜᱚᱫ ᱞᱮᱱ ᱜᱮ᱾ ᱮ ᱵᱚᱞᱮ, ᱦᱟᱯᱮ ᱞᱤᱧ ᱟᱹᱨᱩᱵ ᱜᱚᱫ ᱞᱮᱱ ᱜᱮ᱾ ᱦᱳᱭ, ᱦᱳᱭ, ᱦᱳᱭ᱾ ᱮ ᱵᱩᱰᱷᱤ, ᱭᱟ, ᱫᱩᱜᱩ ᱟᱞᱮ ᱛᱮ ᱜᱷᱟᱱᱴᱟ ᱵᱟᱲᱟ ᱠᱚᱣᱟ᱾ ᱮ ᱢᱟᱹᱭ, ᱟᱢ ᱦᱚᱸ ᱟᱞᱚᱢ ᱛᱟᱺᱜᱤ ᱠᱟᱱᱟ, ᱫᱩ ᱜᱷᱟᱱᱴᱟ ᱵᱟᱲᱟ ᱠᱚᱯᱮ ᱫᱚ᱾ ᱱᱚᱣᱟ ᱪᱮᱫ ᱮᱢ ᱟᱫᱚ, ᱦᱳᱭ, ᱵᱟᱭ ᱠᱟᱜ ᱛᱮᱜᱮ ᱟᱞᱮ ᱰᱟᱺᱜᱩᱣᱟᱹ ᱵᱟᱞᱟ ᱠᱟᱱᱟ ᱠᱤᱱ, ᱟᱢ ᱜᱮ ᱱᱟᱜ ᱥᱚᱠᱛᱚ ᱜᱚᱫ ᱠᱤᱱ ᱢᱮ᱾ ᱥᱚᱠᱛᱚ ᱠᱤᱱ ᱢᱮ᱾ ᱦᱳᱭ᱾ ᱮ ᱵᱩᱰᱷᱤ, ᱢᱟ ᱦᱟᱯᱮ ᱤᱭᱟᱹ ᱠᱚᱯᱮ, ᱤᱧ ᱚᱸᱰᱮᱧ ᱴᱚᱞᱟ ᱥᱮᱱ ᱤᱧ ᱫᱟᱬᱟᱱ ᱞᱟᱹᱜᱤᱫ ᱟᱨ ᱵᱟᱨᱭᱟ ᱯᱮᱭᱟ ᱦᱚᱲᱤᱧ ᱦᱚᱦᱚ ᱛᱟᱨᱟ ᱟᱠᱚᱣᱟ᱾ ᱴᱷᱤᱠ ᱜᱮᱭᱟ, ᱴᱷᱤᱠ ᱜᱮᱭᱟ᱾ ᱠᱚᱲᱟ ᱠᱟᱱᱟ ᱢᱟᱥᱮ᱾ ᱵᱟᱵᱟ, ᱟᱹᱰᱤ ᱥᱤᱵᱤᱞ ᱫᱚ ᱥᱮ? ᱟᱹᱰᱤ ᱥᱤᱵᱤᱞ᱾ ᱛᱤᱥ ᱠᱚᱨᱮ ᱠᱷᱚᱡ ᱯᱮ ᱵᱮᱱᱟᱣ ᱡᱩᱛ ᱞᱮᱜᱼᱟ ᱱᱚᱝᱠᱟ ᱫᱚ? ᱫᱚᱦᱚ ᱞᱮᱜᱼᱟ ᱞᱮ ᱢᱮᱱᱛᱮ ᱥᱮᱱ ᱯᱟᱲᱟᱣ ᱮᱱᱟ᱾ ᱦᱳᱭ, ᱵᱷᱟᱞᱟ ᱠᱩᱲᱤ᱾ ᱮ ᱵᱷᱟᱞᱟ ᱠᱩᱲᱤ, ᱦᱮᱸ᱾ ᱤᱧ ᱢᱟ ᱟᱫᱚ ᱪᱮᱫ ᱤᱧ ᱞᱟᱹᱭᱟ, ᱟᱫᱚ ᱵᱚᱦᱚᱜ ᱠᱚᱢᱟ ᱡᱷᱤᱱ ᱡᱷᱤᱱ ᱜᱤᱧ ᱵᱩᱡᱷᱟᱹᱣ ᱜᱚᱫ ᱠᱮᱜᱼᱟ᱾ ᱥᱟᱹᱨᱤ ᱥᱮ? ᱱᱤᱛ ᱢᱟ ᱠᱷᱟᱹᱞᱤ ᱚᱱᱟ ᱰᱟᱹᱦᱤ ᱥᱮᱫ ᱥᱚᱥᱚ ᱜᱚᱫ ᱜᱮ ᱪᱟᱞᱟᱜ ᱥᱟᱱᱟᱧ ᱠᱟᱱ ᱫᱚ᱾ ᱵᱟᱞᱟ ᱠᱚᱲᱟ, ᱪᱮᱫ ᱵᱤᱱ ᱞᱟᱹᱭᱟ ᱚᱱᱟ ᱠᱚᱫᱚ ᱢᱟᱥᱮ? ᱵᱟᱞᱟ ᱠᱩᱲᱤ, ᱦᱳᱭ, ᱟᱫᱚ ᱡᱟᱦᱟᱱᱟᱜ ᱠᱚᱫᱚ ᱟᱞᱚᱢ ᱵᱷᱟᱹᱵᱤᱭᱟ᱾ ᱵᱟᱝᱟ, ᱵᱟᱝᱟ, ᱪᱮᱫ ᱦᱚᱸ ᱵᱟᱹᱧ ᱵᱷᱟᱹᱵᱤᱭᱟ᱾ ᱚᱱᱮ ᱥᱮᱨᱮᱧ ᱵᱟᱢ ᱟᱸᱡᱚᱢ ᱠᱟᱜᱼᱟ? ᱰᱟᱺᱜᱩᱣᱟᱹ ᱵᱟᱞᱟ ᱠᱩᱲᱤ ᱢᱟ ᱫᱤᱱ ᱜᱮ, ᱢᱟᱥᱮ ᱫᱤᱱ ᱜᱮ᱾ ᱯᱟᱨᱟᱵᱽ ᱯᱩᱱᱟᱹᱭ ᱠᱷᱟᱱ ᱜᱮ ᱠᱷᱚᱵᱚᱨᱟᱹᱧ ᱠᱟᱱ᱾ ᱢᱟᱥᱮ ᱟᱢᱮᱢ ᱜᱟᱱ ᱠᱮᱫ, ᱟᱢᱮᱢ ᱜᱟᱱ ᱠᱮᱫ ᱫᱚ᱾ ᱤᱧ ᱫᱚᱧ ᱟᱸᱡᱚᱢ ᱜᱚᱫ ᱠᱟᱜᱼᱟ ᱚᱱᱟ ᱢᱳᱵᱟᱭᱤᱞ ᱠᱚᱨᱮ᱾ ᱟᱫᱚ, ᱮ ᱵᱟᱞᱟ ᱠᱩᱲᱤ, ᱚᱱᱮ ᱚᱱᱠᱟ ᱠᱷᱟᱹᱞᱤ ᱮᱛᱚᱦᱚᱵ᱾ ᱮᱛᱚᱦᱚᱵ ᱜᱮ ᱟᱹᱞᱤᱧ ᱫᱚ᱾ ᱦᱳᱭ, ᱵᱟᱞᱟ ᱠᱚᱲᱟ ᱜᱤᱧ ᱢᱩᱪᱟᱹᱫ ᱠᱟᱜ ᱠᱟᱱᱟ᱾ ᱟᱫᱚ ᱪᱮᱫ ᱤᱧ ᱞᱟᱹᱭᱮᱜᱼᱟ ᱵᱟᱞᱟ ᱠᱩᱲᱤ, ᱟᱫᱚ ᱚᱱᱟ ᱥᱚᱥᱚ ᱵᱟᱜᱟᱱ ᱥᱮᱫ ᱨᱮᱦᱚᱸ ᱱᱟᱥᱮᱱᱟᱜ ᱵᱚᱱ ᱮᱛᱚᱦᱚᱵ ᱦᱚᱴᱚ ᱠᱟᱜ ᱠᱟᱱᱟ᱾ ᱮ ᱵᱟᱞᱟ ᱠᱩᱲᱤ᱾ ᱪᱤ ᱵᱟᱞᱟ ᱠᱚᱲᱟ, ᱞᱟᱡᱟᱣ ᱦᱚᱪᱚᱧ ᱠᱟᱱᱟ ᱵᱤᱱ᱾ ᱟᱫᱚ ᱛᱩᱛᱤ ᱰᱤᱸᱜᱩᱨ ᱠᱟᱛᱷᱟ᱾ ᱱᱚᱝᱠᱟᱱ ᱵᱟᱞᱟ ᱠᱚᱲᱟ ᱫᱚ ᱵᱟᱢ ᱧᱟᱢ ᱠᱚᱣᱟ ᱵᱟᱞᱟ ᱠᱩᱲᱤ᱾ ᱵᱟᱠᱚ ᱧᱟᱢᱚᱜᱼᱟ ᱯᱟᱨᱟ, ᱤᱧ ᱦᱚᱸ ᱚᱱᱟᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱥᱟᱹᱨᱤ ᱜᱮ, ᱚᱱᱛᱮ ᱠᱷᱚᱡ ᱠᱟᱹᱴᱤᱡ ᱵᱚᱱ ᱫᱟᱬᱟ ᱟᱹᱜᱩᱭᱟ᱾ ᱫᱟᱬᱟ ᱟᱹᱜᱩᱭᱟᱵᱚᱱ, ᱚᱱᱟ ᱥᱚᱥᱚ ᱵᱟᱜᱟᱱ ᱠᱚᱵᱤᱱ ᱧᱮᱞ ᱟᱹᱜᱩᱭᱟ ᱛᱟᱦᱞᱮ? ᱦᱳᱭ, ᱦᱳᱭ᱾ ᱦᱳᱭ, ᱛᱚᱵᱮ ᱪᱚᱞᱚ ᱵᱚ᱾ ᱵᱟᱞᱟ ᱠᱩᱲᱤ᱾ ᱴᱷᱤᱠ ᱜᱮᱭᱟ ᱛᱚᱵᱮ, ᱪᱚᱞᱚ ᱟᱫᱚ ᱚᱱᱛᱮ ᱜᱮ᱾ ᱦᱳᱭ, ᱡᱩᱛᱟᱹ ᱠᱟᱹᱴᱤᱡ ᱦᱚᱨᱚᱜ ᱢᱮ᱾ ᱦᱚᱸ, ᱦᱚᱨᱚᱜ ᱢᱮ᱾ ᱢᱟᱥᱮ᱾ ᱮ ᱵᱟᱞᱟ ᱠᱩᱲᱤ, ᱦᱮᱸ᱾ ᱵᱷᱟᱹᱜᱤ ᱧᱚᱜ ᱫᱮᱠᱷᱟᱣ ᱞᱤᱧ ᱢᱮ, ᱦᱳᱭ᱾ ᱦᱳᱭ, ᱵᱷᱟᱹᱜᱤ ᱧᱚᱜ ᱤᱧ ᱫᱮᱠᱷᱟᱣ ᱢᱮᱭᱟ᱾ ᱚᱠᱟ ᱥᱚᱥᱚ ᱫᱟᱨᱮ ᱫᱚ ᱜᱟᱡᱟᱲ ᱨᱮ ᱢᱮᱱᱟᱜᱼᱟ, ᱚᱠᱟ ᱥᱚᱥᱚ ᱫᱟᱨᱮ ᱫᱚ ᱛᱟᱞᱟ ᱰᱟᱹᱦᱤ ᱨᱮ ᱢᱮᱱᱟᱜᱼᱟ, ᱥᱮ ᱵᱟᱝ? ᱡᱚᱛᱚᱣᱟᱜ ᱤᱧ ᱫᱮᱠᱷᱟᱣ ᱟᱵᱤᱱᱟ, ᱡᱚᱛᱚᱣᱟᱜ ᱤᱧ ᱵᱟᱲᱟᱭ ᱪᱟᱵᱟ ᱟᱠᱟᱫᱼᱟ, ᱫᱮᱞᱟ᱾ ᱚᱠᱟ ᱥᱚᱥᱚ ᱰᱟᱹᱨ ᱨᱮᱫᱚ ᱠᱟᱹᱦᱩ ᱠᱚ ᱟᱵᱚᱜ ᱠᱟᱱᱟ, ᱦᱳᱭ᱾ ᱚᱠᱟ ᱥᱚᱥᱚ ᱰᱟᱹᱨ ᱨᱮᱫᱚ ᱪᱤᱞᱤᱭᱟ? ᱠᱚᱸᱜ᱾ ᱠᱚᱸᱜ ᱠᱚ ᱟᱵᱚᱜ ᱠᱟᱱᱟ᱾ ᱟᱨ ᱠᱤᱥᱱᱤ ᱠᱚ ᱚᱠᱟ ᱨᱮᱠᱚ ᱟᱵᱚᱜ ᱠᱟᱱᱟ? ᱦᱳᱭ, ᱦᱳᱭ, ᱦᱳᱭ᱾ ᱫᱮᱞᱟ᱾ ᱮ ᱵᱟᱞᱟ ᱠᱩᱲᱤ, ᱫᱮᱥᱮ ᱢᱟᱲᱟᱝ ᱢᱮ ᱟᱢ ᱫᱚ᱾ ᱚᱠᱟ ᱥᱚᱥᱚ ᱰᱟᱹᱨ ᱥᱟᱵ ᱞᱮᱠᱷᱟᱱ ᱫᱚ ᱥᱟᱹᱜᱩᱱ ᱠᱟᱹᱢᱤ ᱜᱟᱱᱚᱜ ᱠᱟᱱᱟ, ᱦᱳᱭ, ᱦᱳᱭ᱾ ᱚᱠᱟ ᱨᱮᱫᱚ ᱵᱟᱹᱲᱤᱡᱚᱜ ᱠᱟᱱᱟ᱾ ᱵᱟᱹᱲᱤᱡᱚᱜ ᱠᱟᱱᱟ᱾ ᱥᱮᱫᱟᱭ ᱢᱟᱦᱟᱨᱮ ᱜᱟᱛᱮᱢ ᱤᱨᱤᱞ ᱠᱤᱫᱤᱧ, ᱢᱟᱥᱮ ᱯᱟᱸᱡᱟ ᱴᱮᱠᱟ ᱨᱮ ᱡᱟᱸᱜᱟᱢ ᱠᱟᱴᱠᱚᱢ ᱠᱤᱫᱤᱧ᱾ ᱮ ᱵᱟᱞᱟ, ᱦᱮᱸ᱾ ᱵᱟᱞᱟ ᱠᱩᱲᱤ᱾ ᱪᱮᱫ ᱵᱟᱞᱟ ᱠᱚᱲᱟ, ᱧᱮᱞ ᱠᱮᱜᱼᱟ ᱵᱤᱱ ᱛᱚ? ᱡᱟᱦᱟᱸ ᱜᱚᱫ ᱟᱠᱟᱱ ᱜᱮ, ᱥᱮᱨᱮᱧ ᱨᱮᱫᱚ ᱞᱤᱧ ᱦᱟᱨᱚᱜ ᱠᱟᱱ ᱜᱮᱭᱟ᱾ ᱦᱟᱨᱚᱜ ᱟᱹᱵᱤᱱ, ᱤᱧ ᱫᱚ ᱟᱹᱰᱤ ᱡᱳᱨᱤᱧ ᱵᱟᱲᱟᱭ ᱫᱚ, ᱵᱟᱞᱟ ᱠᱚᱲᱟ᱾ ᱮ ᱵᱟᱞᱟ ᱠᱩᱲᱤ, ᱟᱫᱚ ᱢᱟᱥᱮ ᱱᱚᱜᱼᱚ ᱱᱚᱝᱠᱟ ᱟᱹᱞᱤᱧ ᱢᱟ ᱱᱚᱜᱼᱚ ᱱᱚᱣᱟ ᱨᱮᱦᱮᱫ ᱠᱚ ᱟᱞᱮ ᱥᱮᱫ ᱨᱮᱢᱟ ᱵᱟᱹᱱᱩᱜᱼᱟ᱾ ᱵᱟᱹᱱᱩᱜᱼᱟ, ᱚᱱᱟ ᱛᱮᱵᱤᱱ ᱦᱟᱹᱨ ᱛᱟᱨᱟ ᱟᱠᱟᱱᱟ᱾ ᱨᱟᱱ ᱟᱹᱞᱤᱧ ᱵᱟᱞᱟ ᱠᱩᱲᱤ᱾ ᱟᱫᱚ ᱦᱚᱞᱟ ᱢᱟᱦᱫᱮᱨ ᱵᱟᱞᱟ ᱠᱩᱲᱤ, ᱢᱤᱫᱴᱟᱝ ᱠᱟᱛᱷᱟᱧ ᱞᱟᱹᱭ ᱧᱚᱜᱟ᱾ ᱠᱟᱹᱴᱤᱡ ᱠᱟᱹᱴᱤᱡ ᱡᱤᱱᱤᱥ ᱛᱟᱢ, ᱫᱚᱢᱮ ᱦᱟᱢᱟᱞ ᱛᱟᱢ᱾ ᱵᱟᱞᱟ ᱠᱩᱲᱤ, ᱥᱟᱹᱨᱤ ᱜᱮ᱾ ᱥᱟᱹᱨᱤ ᱜᱮ᱾ ᱟᱹᱰᱤ ᱥᱟᱹᱨᱤ ᱠᱟᱛᱷᱟ ᱜᱮ, ᱦᱳᱭ᱾ ᱦᱳᱭ, ᱵᱟᱞᱟ ᱠᱚᱲᱟ᱾ ᱟᱫᱚ ᱪᱮᱫ ᱞᱤᱧ ᱞᱟᱹᱭᱟ? ᱮ ᱵᱟᱞᱟ ᱠᱩᱲᱤ, ᱠᱷᱟᱹᱞᱤ ᱪᱮᱫ ᱞᱤᱧ ᱞᱟᱹᱭᱟ, ᱥᱚᱥᱚ ᱵᱟᱜᱟᱱᱮᱢ ᱤᱫᱤ ᱠᱮᱫ ᱞᱤᱧᱟ᱾ ᱜᱚᱴᱟᱧ ᱫᱮᱠᱷᱟᱣᱟᱫ ᱵᱤᱱᱟ᱾ ᱫᱮᱠᱷᱟᱣᱟᱫ ᱞᱤᱧᱟ, ᱠᱷᱟᱹᱞᱤ ᱤᱧ ᱢᱟ ᱦᱟᱹᱭᱞᱟᱹ ᱢᱟᱹᱭᱞᱟᱹ ᱛᱮᱜᱮ ᱫᱤᱱ ᱢᱟᱧ ᱪᱟᱵᱟ ᱠᱮᱫ ᱛᱟᱢᱟ᱾ ᱟᱞᱚᱢ ᱞᱟᱹᱭᱟ ᱵᱟᱞᱟ ᱠᱩᱲᱤ᱾ ᱮ ᱵᱟᱞᱟ ᱠᱚᱲᱟ, ᱟᱢ ᱫᱚ? ᱛᱮᱦᱮᱧᱟᱜ ᱫᱚ ᱛᱤᱥ ᱨᱮᱦᱚᱸ ᱵᱟᱹᱧ ᱦᱤᱲᱤᱧᱟ᱾ ᱤᱧ ᱦᱚᱸ ᱵᱟᱹᱧ ᱦᱤᱲᱤᱧᱟ᱾ ᱤᱧ ᱦᱚᱸ ᱵᱟᱹᱧ ᱡᱟᱦᱟᱸ ᱞᱮᱠᱟ ᱥᱤᱱ ᱵᱚᱱ ᱵᱮᱱᱟᱣ ᱠᱮᱜᱼᱟ, ᱦᱳᱭ᱾ ᱥᱚᱥᱚ ᱵᱟᱜᱟᱱ ᱵᱷᱤᱛᱤᱨ ᱨᱮ, ᱦᱳᱭ᱾ ᱚᱱᱟ ᱫᱚ ᱛᱤᱥ ᱨᱮᱦᱚᱸ ᱵᱟᱹᱧ ᱦᱤᱲᱤᱧᱟ᱾ ᱤᱧ ᱫᱚ ᱵᱟᱞᱟ ᱠᱩᱲᱤ ᱛᱤᱥ ᱨᱮᱦᱚᱸ ᱵᱟᱹᱧ ᱦᱤᱲᱤᱧᱟ᱾ ᱟᱨ ᱱᱚᱝᱠᱟ ᱠᱟᱫᱟᱢ ᱛᱤᱞᱟᱹᱜ ᱠᱩᱲᱤ ᱢᱮᱱᱟᱢᱟ ᱢᱮᱱᱛᱮ ᱤᱧ ᱫᱚ ᱵᱟᱹᱧ ᱵᱟᱲᱟᱭᱟ᱾ ᱤᱧ ᱵᱟᱲᱟᱭ ᱞᱮᱠᱷᱟᱱ ᱤᱧ ᱢᱟ ᱢᱟᱲᱟᱝ ᱠᱷᱚᱱ ᱜᱮ ᱱᱚᱰᱮ ᱜᱤᱧ ᱵᱟᱥᱟ ᱠᱚᱜᱼᱟ᱾ ᱥᱟᱹᱨᱤ, ᱤᱧ ᱵᱟᱲᱟᱭ ᱞᱮᱠᱷᱟᱱ ᱥᱮ, ᱤᱧ ᱜᱮ ᱢᱟᱲᱟᱝ ᱤᱧ ᱪᱟᱞᱟᱣ ᱠᱚᱜᱼᱟ᱾ ᱢᱤᱫᱴᱮᱱ ᱠᱟᱛᱷᱟ ᱞᱤᱧ ᱞᱟᱹᱭ ᱩᱛᱟᱹᱨᱟ᱾ ᱦᱮᱸ, ᱦᱮᱸ᱾ ᱟᱫᱚ ᱡᱟᱦᱟᱸ ᱜᱚᱫ ᱟᱠᱟᱱ ᱜᱮ, ᱡᱟᱦᱟᱸ ᱞᱮᱠᱟ ᱯᱮᱲᱟ ᱠᱚᱠᱚ ᱞᱟᱜᱟᱜ ᱨᱮ, ᱦᱮᱸ? ᱦᱳᱭ᱾ ᱟᱫᱚ ᱟᱢ ᱫᱚ ᱟᱞᱚᱢ ᱥᱮᱱᱚᱜᱼᱟ᱾ ᱦᱳᱭ᱾ ᱵᱟᱝᱟ᱾ ᱟᱹᱞᱤᱧ ᱢᱮᱱᱟᱜ ᱞᱤᱧᱟ᱾ ᱵᱟᱹᱞᱤᱧ ᱛᱟᱦᱮᱸ ᱠᱚᱜ᱾ ᱥᱮ ᱪᱮᱫ ᱵᱟᱞᱟ ᱠᱚ? ᱦᱳᱭ, ᱢᱮᱱᱟᱜ ᱵᱤᱱᱟ᱾ ᱫᱮᱞᱟ, ᱫᱮᱞᱟ᱾ ᱪᱚᱞᱚ, ᱪᱚᱞᱚ᱾ ᱵᱟᱠᱷᱟᱱ ᱠᱚ ᱞᱟᱹᱭᱟ, ᱚᱠᱟ ᱠᱚᱨᱮ ᱱᱟᱠᱚ? ᱚᱠᱟᱭᱮᱱᱟ ᱠᱚ? ᱪᱚᱞᱚ, ᱵᱟᱞᱟ ᱠᱚᱲᱟ, ᱪᱚᱞᱚ᱾ ᱮ, ᱵᱟᱞᱟ ᱠᱩᱲᱤ, ᱥᱟᱨᱮᱡ ᱢᱟᱨᱮᱡ ᱪᱮᱫ ᱠᱚ ᱢᱮᱱᱟᱜ ᱠᱷᱟᱱ ᱫᱚ ᱟᱹᱜᱩ ᱟᱹᱞᱤᱧ ᱢᱮᱥᱮ᱾ ᱥᱟᱨᱮᱡ ᱢᱟᱨᱮᱡ ᱵᱟᱝ᱾ ᱦᱳᱭ, ᱛᱚᱵᱮ ᱦᱳᱭ, ᱟᱫᱚ ᱟᱹᱞᱤᱧ ᱢᱟ ᱠᱷᱟᱹᱞᱤ ᱪᱟᱵᱟᱭᱮᱱ ᱛᱟᱹᱞᱤᱧᱟ᱾ ᱦᱳᱭ, ᱦᱳᱭ, ᱦᱳᱭ᱾ ᱮ ᱵᱟᱯ ᱨᱮ᱾ ᱪᱚᱭᱛᱟ, ᱪᱚᱭᱛᱟ᱾ ᱭᱟ, ᱟᱞᱚᱢ ᱟᱹᱜᱩᱭᱟ, ᱡᱟᱦᱟᱸ ᱜᱚᱫ ᱟᱠᱟᱱ ᱜᱮ ᱤᱧ ᱜᱤᱧ ᱵᱟᱥᱟᱜᱼᱟ, ᱭᱟ᱾ ᱮ, ᱵᱟᱥᱟᱜᱼᱟ? ᱦᱮᱸ᱾ ᱟᱢ ᱪᱮᱫ ᱞᱮᱠᱟᱢ ᱢᱚᱱᱮᱭᱟ? ᱭᱟ, ᱟᱫᱚ ᱤᱧ ᱫᱚ? ᱟᱢ ᱦᱚᱸᱢ ᱵᱟᱥᱟᱜᱼᱟ? ᱤᱧ ᱦᱚᱸᱧ ᱵᱟᱥᱟᱜᱼᱟ᱾ ᱵᱟᱱᱟ ᱦᱚᱲ ᱫᱚ ᱵᱟᱝᱟ, ᱚᱲᱟᱜ ᱨᱮ ᱟᱨᱦᱚᱸ ᱫᱟᱫᱟᱭ ᱯᱟᱱᱛᱮ ᱞᱟᱝᱟ᱾ ᱩᱱᱤ ᱵᱟᱞᱟ ᱠᱩᱲᱤᱭᱟᱜ ᱨᱚᱲ ᱛᱮ ᱪᱟᱞᱟᱜ ᱢᱟ ᱥᱟᱱᱟ ᱠᱟᱱᱟ ᱵᱟᱲᱟᱭ ᱠᱮᱫ᱾ ᱵᱟᱯ ᱨᱮ, ᱟᱞᱚᱢ ᱞᱟᱹᱭᱟ, ᱭᱟ, ᱵᱟᱞᱟ ᱠᱩᱲᱤ ᱫᱚ, ᱤᱧ ᱜᱤᱧ ᱫᱚᱦᱚ ᱩᱛᱟᱹᱨᱮᱭᱟ, ᱭᱟ᱾ ᱭᱟ, ᱟᱢ? ᱭᱟ, ᱤᱧ ᱦᱚᱸᱧ ᱢᱚᱱᱮᱭᱟᱭ ᱠᱟᱱ ᱛᱟᱦᱮᱸᱫ ᱫᱚ᱾ ᱦᱮᱸ, ᱟᱢ ᱦᱚᱸ? ᱟᱫᱚ, ᱭᱟ, ᱟᱹᱰᱤ ᱥᱩᱱᱩᱢ ᱵᱤᱧ ᱞᱮᱠᱟᱱᱤᱡ ᱵᱟᱞᱟ ᱠᱩᱲᱤ ᱢᱟ ᱧᱟᱢ᱾ ᱟᱞᱚᱢ ᱞᱟᱹᱭᱟ, ᱠᱟᱨᱟᱢ ᱡᱷᱟᱹᱞᱟᱹᱜ ᱠᱩᱲᱤ ᱜᱮᱭᱟ᱾ ᱯᱩᱨᱟᱹ ᱵᱟᱵᱟ, ᱟᱹᱰᱤ ᱠᱚᱲᱟᱭᱟ, ᱤᱧ ᱢᱟ ᱛᱟᱲᱟᱢ ᱦᱚᱸ ᱛᱟᱲᱟᱢᱤᱧ ᱠᱚᱭᱚᱜᱟᱜ ᱠᱟᱱ ᱛᱟᱦᱮᱸᱫ᱾ ᱵᱟᱹᱧ ᱧᱮᱞ ᱞᱮᱫ ᱠᱚᱣᱟ ᱱᱚᱝᱠᱟᱱ ᱠᱚ ᱫᱚ ᱤᱧ ᱫᱚ᱾ ᱤᱧ ᱦᱚᱸ᱾ ᱵᱩᱡᱷᱟᱹᱣ? ᱵᱟᱵᱟ᱾ ᱵᱟᱝ ᱵᱟᱹᱜᱤ ᱥᱟᱱᱟᱧ ᱠᱟᱱᱟ, ᱵᱩᱡᱷᱟᱹᱣ? ᱟᱯᱮ ᱥᱮᱫ ᱦᱚᱦᱚ ᱥᱟᱰᱮᱭᱟᱭ᱾ ᱦᱳᱭ᱾ ᱮ ᱵᱟᱞᱟ ᱠᱩᱲᱤ! ᱮ ᱵᱟᱞᱟ ᱠᱩᱲᱤ, ᱥᱮᱴᱮᱨ ᱩᱛᱟᱹᱨ ᱮᱱᱟ᱾ ᱥᱮᱴᱮᱨ ᱮᱱᱟ᱾ ᱟᱫᱚ ᱦᱮᱱᱟᱜ ᱟᱥᱮ ᱵᱟᱝ? ᱢᱮᱱᱟᱜ ᱜᱮᱭᱟ, ᱡᱚᱛᱚᱣᱟᱜ ᱥᱟᱨᱮᱡᱟᱜ ᱢᱮᱱᱟᱜ ᱜᱮᱭᱟ᱾ ᱢᱮᱱᱟᱜ ᱜᱮᱭᱟ᱾ ᱦᱳᱭ, ᱟᱫᱚ ᱞᱤᱧ ᱠᱷᱟᱹᱞᱤ ᱞᱟᱡ ᱪᱟᱵᱟᱭᱮᱱ ᱛᱟᱢᱟ᱾ ᱦᱳᱭ᱾ ᱮ ᱵᱟᱞᱟ, ᱢᱟᱥᱮ ᱫᱩᱲᱩᱵ, ᱱᱚᱰᱮ ᱛᱟᱞᱟ ᱨᱮᱜᱮ ᱫᱩᱲᱩᱵ᱾ ᱦᱳᱭ, ᱵᱟᱞᱟ ᱠᱩᱲᱤ ᱫᱩᱲᱩᱵ ᱠᱟᱱᱟ᱾ ᱮ ᱵᱟᱞᱟ ᱠᱩᱲᱤ, ᱛᱮᱦᱮᱧ ᱫᱚ ᱫᱩᱲᱩᱵ ᱢᱤᱫ ᱠᱟᱛᱮ ᱡᱚᱛᱚ ᱦᱚᱲ ᱛᱮᱵᱚᱱ ᱪᱤᱭᱟᱹᱨᱥ ᱧᱚᱜᱟ᱾ ᱥᱮ ᱵᱟᱝ? ᱦᱳᱭ, ᱵᱟᱞᱟ ᱠᱩᱲᱤ᱾ ᱫᱟᱠᱟ ᱠᱚ ᱡᱚᱢ ᱵᱤᱱ᱾ ᱫᱟᱠᱟ ᱵᱟ? ᱮ ᱢᱟᱹᱭ, ᱟᱹᱞᱤᱧ ᱫᱚ ᱤᱱᱠᱟᱹ ᱜᱮ᱾ ᱮ ᱢᱟᱹᱭ, ᱟᱹᱞᱤᱧ ᱫᱚ᱾ ᱟᱞᱚᱢ ᱦᱚᱨᱚᱵᱚᱨᱚᱜᱼᱟ ᱥᱮ᱾ ᱟᱞᱚᱢ ᱦᱚᱨᱚᱵᱚᱨᱚᱜᱼᱟ᱾ ᱥᱟᱨᱮᱡᱟᱜ ᱠᱚ ᱚᱱᱟ ᱵᱚᱲᱟ ᱡᱟᱦᱟᱸ ᱠᱚ ᱢᱮᱱᱟᱜ ᱠᱷᱟᱱ ᱚᱱᱟ ᱠᱚᱜᱮ ᱧᱮᱞᱟ ᱠᱤᱱ ᱵᱤᱱ ᱱᱩᱠᱤᱱ ᱫᱚ᱾ ᱦᱳᱭ, ᱫᱟᱠᱟ ᱠᱚᱫᱚ ᱟᱞᱚᱢ ᱦᱚᱨᱚᱵᱚᱨᱚᱜᱼᱟ, ᱟᱹᱞᱤᱧ ᱡᱚᱢ ᱞᱟᱹᱭᱟᱢ ᱟᱹᱞᱤᱧ ᱦᱟᱸᱜ ᱨᱮᱸᱜᱮᱡ ᱞᱤᱧ ᱠᱷᱟᱱ᱾ ᱦᱳᱭ, ᱞᱟᱹᱭᱟᱢ ᱟᱹᱠᱤᱱ ᱦᱟᱸᱜ᱾ ᱦᱳᱭ᱾ ᱧᱮᱞ ᱦᱟᱛᱟᱣ ᱢᱮ᱾ ᱴᱷᱤᱠ ᱜᱮᱭᱟ᱾ ᱞᱟᱹᱭᱟᱢ ᱟᱹᱞᱤᱧ ᱦᱟᱸᱜ, ᱦᱚᱯᱚᱱ ᱦᱟᱛᱟᱣ ᱢᱮ᱾ ᱟᱨᱮ ᱵᱟᱨᱭᱟ ᱵᱟᱨᱭᱟ ᱵᱟᱞᱟ ᱠᱚᱲᱟ ᱧᱟᱢ ᱟᱠᱟᱫ ᱛᱤᱧ ᱫᱚᱢᱮ ᱨᱟᱹᱥᱠᱟᱹᱧ ᱵᱩᱡᱷᱟᱹᱣᱮᱫ ᱫᱚ᱾ ᱮ ᱵᱟᱞᱟ ᱠᱩᱲᱤ, ᱞᱟᱹᱭᱟᱢ ᱠᱟᱱ ᱠᱷᱟᱹᱞᱤ ᱪᱮᱬᱮᱢ ᱪᱮᱬᱮᱢ᱾ ᱪᱮᱬᱮᱢ ᱪᱮᱬᱮᱢ, ᱚᱠᱟ ᱡᱚᱱᱚᱢ ᱨᱮ ᱪᱮᱫ ᱛᱟᱨ ᱞᱤᱧ ᱟᱹᱰᱤ ᱵᱮᱥ ᱞᱤᱧ ᱠᱟᱹᱢᱤ ᱞᱮᱫ᱾ ᱦᱮᱸᱥᱮ? ᱱᱚᱝᱠᱟᱱᱟᱜ ᱵᱟᱞᱟ ᱠᱩᱲᱤ ᱨᱩᱯ ᱛᱮ ᱥᱚᱱᱟ ᱰᱷᱩᱢᱟᱹᱜ ᱞᱤᱧ ᱧᱟᱢ ᱠᱮᱫᱟ᱾ ᱦᱳᱭ᱾ ᱰᱷᱩᱢᱟᱹᱜ, ᱰᱷᱩᱢᱟᱹᱜ ᱫᱚ ᱵᱟᱝ ᱠᱟᱹᱱᱟᱹᱧ ᱵᱟᱞᱟ ᱠᱚᱲᱟ᱾ ᱢᱮᱱᱫᱚ ᱵᱚᱸᱜᱟ ᱠᱩᱲᱤ᱾ ᱦᱳᱭ, ᱵᱚᱸᱜᱟ ᱠᱩᱲᱤ, ᱦᱳᱭ᱾ ᱮ ᱵᱟᱞᱟ ᱠᱚᱲᱟ, ᱤᱧ ᱦᱚᱸ ᱚᱠᱟ ᱡᱚᱱᱚᱢ ᱨᱮ ᱛᱟᱨᱤᱧ, ᱢᱟᱱᱮ, ᱠᱚᱨᱢᱚ ᱞᱮᱜᱼᱟ ᱥᱮ ᱫᱷᱚᱨᱢᱚ ᱞᱮᱜᱼᱟ ᱛᱟᱨᱟ? ᱫᱷᱚᱨᱚᱢ ᱞᱮᱜᱼᱟᱹᱧ᱾ ᱵᱟᱨᱭᱟ᱾ ᱦᱳᱭ, ᱦᱳᱭ᱾ ᱵᱟᱞᱟ ᱠᱚᱲᱟ ᱧᱟᱢ ᱟᱠᱟᱱ᱾ ᱠᱩᱲᱤ, ᱚᱱᱟ ᱠᱟᱛᱷᱟ ᱜᱤᱧ ᱞᱟᱹᱭᱮᱫ᱾ ᱮ ᱵᱟᱞᱟ ᱠᱩᱲᱤ, ᱚᱱᱟ ᱠᱟᱛᱷᱟ ᱜᱮ᱾ ᱱᱚᱝᱠᱟ ᱞᱤᱧ ᱵᱟᱲᱟᱭ ᱞᱮᱠᱷᱟᱱ ᱥᱩᱴ ᱠᱟᱛᱮ᱾ ᱟᱫᱚ ᱤᱧ ᱫᱚ ᱚᱱᱟ ᱯᱟᱹᱧᱪᱤ ᱥᱟᱹᱲᱤ ᱛᱟᱨᱟᱧ ᱵᱟᱸᱫᱮ ᱠᱚᱣᱟ᱾ ᱤᱧ ᱫᱩᱧ ᱵᱟᱲᱟᱭᱟ, ᱟᱫᱚ ᱦᱟᱸᱜ ᱱᱚᱝᱠᱟᱱ ᱠᱚ ᱫᱚ ᱯᱟᱞᱮ ᱵᱟᱹᱱᱩᱜ ᱠᱚ᱾ ᱚᱱᱟ ᱠᱷᱟᱹᱛᱤᱨ ᱦᱟᱸᱜ ᱫᱚ ᱢᱟᱨᱮ ᱥᱴᱟᱭᱤᱞ ᱛᱮ᱾ ᱟᱫᱚ ᱱᱚᱜᱼᱚ ᱱᱚᱝᱠᱟ ᱠᱟᱛᱮ᱾ ᱦᱮᱸ, ᱱᱚᱝᱠᱟ ᱠᱟᱛᱮ᱾ ᱤᱧ ᱦᱚᱸᱧ ᱠᱟᱹᱪᱩᱞᱤ ᱢᱟᱹᱪᱩᱞᱤ ᱟᱠᱟᱱ ᱛᱮ ᱪᱚᱨᱚᱠ ᱮ ᱵᱟᱞᱟ ᱠᱩᱲᱤ, ᱮ ᱵᱟᱞᱟ ᱠᱩᱲᱤ᱾ ᱱᱚᱜᱼᱚᱭ ᱯᱷᱟᱹᱜᱩᱱ ᱵᱚᱸᱜᱟ ᱡᱚᱠᱷᱟ ᱦᱟᱸᱜ᱾ ᱦᱮᱸ᱾ ᱚ, ᱟᱞᱮ ᱥᱮᱫ, ᱟᱞᱮ ᱴᱚᱞᱟ ᱩᱛᱟᱹᱨ ᱨᱮᱜᱮ ᱦᱟᱸᱜ ᱫᱩᱞᱟᱹᱲ ᱦᱩᱭᱩᱜᱼᱟ᱾ ᱦᱳᱭ, ᱟᱪᱪᱷᱟ, ᱟᱫᱚ ᱵᱤᱱ ᱱᱮᱣᱛᱟᱧ ᱠᱟᱱᱟ? ᱦᱳᱭ, ᱦᱳᱭ, ᱦᱳᱭ᱾ ᱦᱤᱨᱤ ᱥᱮᱱᱚᱜ᱾ ᱦᱳᱭ᱾ ᱵᱩᱡᱷᱟᱹᱣ? ᱦᱳᱭ, ᱵᱟᱹᱦᱩᱣᱟᱜ ᱮ ᱞᱟᱹᱭ ᱜᱮᱭᱟ᱾ ᱦᱳᱭ, ᱦᱳᱭ, ᱦᱳᱭ᱾ ᱥᱮᱱ ᱛᱚᱨᱟᱜ ᱵᱤᱱ, ᱦᱳᱭ᱾ ᱴᱷᱤᱠ᱾ ᱴᱷᱤᱞᱤ ᱫᱤᱯᱤᱞ ᱠᱚ ᱦᱩᱭᱩᱜᱼᱟ, ᱰᱟᱺᱜᱩᱣᱟᱹ ᱠᱩᱲᱤ ᱴᱷᱤᱞᱤ ᱫᱤᱯᱤᱞ᱾ ᱟᱹᱰᱤ ᱤᱭᱟᱹ ᱠᱟᱛᱷᱟ᱾ ᱵᱮᱨᱮᱫ ᱢᱮᱥᱮ᱾ ᱵᱮᱨᱮᱫ ᱢᱮ᱾ ᱵᱮᱨᱮᱫ ᱢᱮ᱾ ᱮ ᱵᱟᱞᱟ ᱠᱩᱲᱤ᱾ ᱮ ᱵᱟᱞᱟ ᱠᱚᱲᱟ, ᱪᱮᱫ ᱢᱟᱥᱮ ᱞᱟᱹᱭᱟ? ᱟᱹᱰᱤ ᱱᱟᱯᱟᱭ ᱵᱚ ᱨᱚᱯᱚᱲ ᱠᱟᱱᱟ᱾ ᱦᱳᱭ, ᱵᱟᱞᱟ ᱠᱩᱲᱤ᱾ ᱜᱚᱢᱠᱮ, ᱵᱮᱨᱮᱫ ᱵᱮᱱ ᱥᱮ, ᱵᱮᱨᱮᱫ ᱵᱮᱱ᱾ ᱮ ᱵᱟᱞᱟ ᱠᱚᱲᱟ, ᱱᱤᱛᱚᱜ ᱫᱚ ᱵᱟᱹᱞᱤᱧ ᱡᱚᱢᱟ᱾ ᱡᱚᱢ ᱠᱟᱛᱷᱟ ᱫᱚ ᱟᱹᱞᱤᱧ ᱡᱚᱢᱟᱜ ᱫᱚ ᱵᱟᱹᱞᱤᱧ ᱮᱢᱟ ᱵᱤᱱ ᱞᱟᱹᱜᱤᱫ᱾ ᱟᱫᱚ ᱨᱚᱦᱚᱲ ᱴᱷᱮᱸᱜᱟ ᱵᱤᱱ ᱵᱮᱨᱮᱫ ᱞᱮᱱ᱾ ᱵᱮᱨᱮᱫ ᱜᱮ ᱟᱹᱨᱩᱵ ᱠᱟᱛᱷᱟ ᱜᱮ ᱦᱟᱸᱜ ᱵᱤᱱ ᱞᱟᱹᱭᱟ᱾ ᱟᱹᱨᱩᱵ ᱠᱚᱫᱚ ᱵᱮᱨᱮᱫ ᱵᱤᱱ᱾ ᱦᱮᱴᱮ, ᱦᱮᱴᱮ, ᱠᱮᱴᱮ, ᱠᱮᱴᱮ, ᱦᱟᱱᱟ ᱨᱮᱯᱮ ᱪᱟᱞᱟᱣ ᱠᱟᱱᱟ, ᱦᱮᱸ, ᱛᱩᱢ ᱪᱮᱫ ᱵᱤᱱ ᱵᱩᱡᱷᱟᱹᱣ ᱠᱮᱜᱼᱟ? ᱦᱮᱸ? ᱵᱟᱵᱟ, ᱱᱚᱣᱟ ᱚᱲᱟᱜ ᱵᱤᱱ ᱦᱮᱡ ᱮᱱ, ᱪᱮᱫ ᱵᱤᱱ ᱵᱩᱡᱷᱟᱹᱣ ᱠᱮᱜᱼᱟ? ᱮ, ᱵᱟᱞᱟ ᱠᱚᱲᱟ, ᱱᱚᱣᱟ ᱫᱚ ᱪᱮᱫ ᱵᱤᱱ ᱞᱟᱹᱭᱮᱜᱼᱟ? ᱪᱮᱫ ᱞᱤᱧ ᱞᱟᱹᱭᱟ? ᱮᱱᱟ ᱯᱚᱨ 3 ᱜᱷᱚᱱᱴᱟ ᱜᱟᱱ ᱦᱩᱭᱱᱟ, ᱦᱟᱱᱟ ᱥᱚᱥᱚ ᱵᱟᱜᱟᱱ ᱥᱮᱱ ᱯᱮ ᱪᱟᱞᱟᱣ ᱠᱟᱱ᱾ ᱪᱮᱫ ᱟᱢ ᱫᱚ ᱞᱟᱡᱟᱣ ᱫᱚᱢ ᱵᱩᱡᱷᱟᱹᱣᱟ ᱥᱮ ᱵᱟᱝ? ᱵᱟᱝᱟ ᱫᱟᱫᱟ, ᱥᱚᱥᱚ ᱵᱟᱜᱟᱱᱤᱧ ᱫᱮᱠᱷᱟᱣ ᱟᱹᱠᱤᱱ ᱠᱟᱱ ᱛᱟᱦᱮᱸᱫ᱾ ᱥᱚᱥᱚ ᱵᱟᱜᱟᱱ? ᱦᱳᱭ, ᱠᱟᱭ ᱴᱷᱟᱨᱟᱝ ᱡᱮᱴᱟᱜ ᱮ ᱵᱟᱞᱟ ᱠᱚᱲᱟ, ᱱᱚᱣᱟ ᱫᱚᱢ ᱨᱚᱦᱚᱭ ᱵᱮᱱ ᱞᱟᱹᱭᱟ ᱥᱮ ᱵᱩᱡᱷᱟᱹᱣ ᱟᱞᱮ? ᱵᱩᱡᱷᱟᱹᱣ᱾ ᱟᱥᱚᱞ ᱛᱮᱜᱮ ᱞᱟᱡᱟᱣ ᱵᱟᱢ ᱵᱩᱡᱷᱟᱹᱣᱟ, ᱟᱨᱚ ᱟᱹᱰᱤ ᱡᱳᱨ ᱞᱟᱸᱫᱟ ᱛᱟᱢ ᱨᱮ᱾ ᱤᱧ ᱨᱚᱦᱚᱭ ᱨᱮ ᱠᱚᱫᱚ ᱵᱟᱢ ᱥᱮ ᱠᱟᱹᱦᱩᱨᱟᱜ ᱞᱮᱠᱟᱢ ᱟᱸᱡᱚᱢᱮᱫ ᱛᱤᱧᱟ ᱥᱮ? ᱨᱚᱦᱚᱭ ᱠᱟᱱᱟ, ᱟᱯᱮ ᱫᱚ ᱱᱚᱛᱮ ᱫᱚ ᱱᱚᱝᱠᱟ ᱠᱚ ᱨᱚᱦᱚᱭ᱾ ᱠᱟᱭ ᱴᱷᱟᱨᱟᱝ ᱡᱮᱴᱟᱜ ᱢᱮ᱾ ᱮᱭ, ᱛᱮᱦᱮᱧ ᱫᱚᱞᱤᱧ ᱵᱟᱥᱟᱜᱼᱟ ᱵᱟᱞᱟ ᱠᱚᱲᱟ᱾ ᱦᱮᱴᱮ, ᱦᱮᱴᱮ, ᱠᱷᱮᱴᱮ, ᱠᱷᱮᱴᱮ, ᱱᱚᱰᱮ ᱟᱯᱮ ᱢᱟᱹᱭ ᱢᱮᱱᱟᱭᱟ, ᱢᱟᱱᱮ ᱞᱟᱡᱟᱣ ᱵᱟᱹᱵᱤᱱ ᱵᱩᱡᱷᱟᱹᱣᱮᱫ? ᱱᱚᱝᱠᱟ ᱤᱭᱟᱹ, ᱢᱟᱱᱮ ᱵᱟᱞᱟ, ᱢᱟᱱᱮ ᱥᱟᱹᱜᱟᱹᱭ ᱨᱮᱯᱮ ᱜᱟᱱ ᱧᱟᱢᱮᱫ ᱛᱮ ᱱᱚᱝᱠᱟ ᱯᱮ ᱤᱨᱤᱡ ᱪᱤᱠᱤᱡᱚᱜᱼᱟ᱾ ᱰᱟᱺᱜᱩᱣᱟᱹ ᱵᱟᱞᱟ ᱫᱚ᱾ ᱰᱟᱺᱜᱩᱣᱟᱹ ᱵᱟᱞᱟ᱾ ᱦᱮᱸ, ᱵᱟᱞᱟ, ᱰᱟᱺᱜᱩᱣᱟᱹ ᱵᱟᱞᱟ᱾ ᱰᱟᱺᱜᱩᱣᱟᱹ ᱵᱟᱞᱟ ᱫᱚ᱾ ᱵᱟᱹᱵᱩ, ᱚᱠᱟᱭ ᱱᱟᱢ ᱭᱟ? ᱟᱸᱡᱚᱢ ᱢᱮᱥᱮ, ᱟᱢ ᱧᱮᱞ ᱢᱮ, ᱠᱟᱹᱴᱤᱡ ᱠᱩᱞᱤ ᱠᱤᱱ ᱢᱮ᱾ ᱤᱭᱟᱹ, ᱪᱮᱫ ᱞᱮᱠᱟ ᱛᱮᱞᱟᱝ ᱧᱮᱞ ᱠᱤᱱ ᱢᱮᱥᱮ᱾ ᱭᱟ, ᱟᱢ ᱦᱟᱛᱚᱢ ᱦᱚᱸ ᱧᱮᱞ ᱢᱮ, ᱟᱨ ᱟᱢ ᱱᱤᱛᱚᱜ ᱟᱢ ᱠᱟᱠᱟ ᱦᱚᱸ ᱧᱮᱞ ᱢᱮ, ᱛᱤᱠᱤᱱ ᱦᱚᱸ ᱧᱮᱞ ᱠᱤᱱ ᱢᱮ᱾ ᱰᱷᱮᱨ ᱪᱟᱞᱟᱜ ᱠᱟᱱᱟ, ᱤᱧ ᱫᱚ ᱢᱚᱴᱷᱮ ᱵᱟᱹᱧ ᱠᱩᱥᱤᱭᱟᱜ ᱠᱟᱱᱟ, ᱟᱢ ᱠᱩᱥᱤᱭᱟᱜ ᱠᱟᱱᱟ? ᱮ ᱵᱟ, ᱤᱧ ᱢᱟ ᱧᱮᱞ ᱢᱟᱧ ᱧᱮᱞ ᱟᱠᱟᱫ ᱠᱤᱱ, ᱩᱱᱤ ᱦᱟᱛᱚᱢ ᱦᱚᱸ ᱪᱮᱫ ᱤᱧ ᱢᱮᱛᱟᱭᱟ, ᱟᱨ ᱱᱩᱠᱤᱱ ᱠᱟᱠᱟ ᱦᱚᱸ ᱪᱮᱫ ᱤᱧ ᱢᱮᱛᱟ ᱠᱤᱱᱟ, ᱢᱟᱥᱮ? ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱜᱼᱟ, ᱟᱢ ᱜᱮ᱾ ᱮ ᱡᱟᱶᱟᱭ, ᱟᱹᱞᱤᱧ ᱫᱚᱞᱤᱧ ᱴᱷᱤᱠ ᱜᱮᱭᱟ᱾ ᱴᱷᱤᱠ ᱜᱮᱭᱟ, ᱟᱹᱞᱤᱧ ᱫᱚ ᱴᱷᱤᱠ ᱜᱮᱭᱟ᱾ ᱮ ᱵᱟᱞᱟ, ᱟᱞᱚᱢ ᱨᱟᱹᱜᱤᱜᱼᱟ᱾ ᱟᱞᱚᱢ ᱨᱟᱹᱜᱤᱜᱼᱟ ᱥᱮ, ᱱᱚᱜᱼᱚᱭ, ᱦᱮᱸ᱾ ᱮ ᱦᱮ ᱵᱟᱞᱟ, ᱴᱟᱯᱟ, ᱴᱟᱯ, ᱴᱟᱯᱟ, ᱴᱟᱯ᱾ ᱢᱟᱥᱮ ᱵᱟᱞᱟ, ᱴᱟᱯᱟ, ᱴᱟᱯ, ᱴᱟᱯᱟ, ᱴᱟᱯ᱾ ᱮ ᱵᱟᱞᱟ, ᱢᱟᱥᱮ ᱵᱟᱞᱟ᱾ ᱴᱟᱯᱟ, ᱴᱟᱯ, ᱴᱟᱯ᱾